ᱡᱚᱦᱟᱨ, ᱟᱹᱞᱤᱧ ᱨᱟᱢᱪᱚᱸᱫᱽᱨᱚ ᱥᱚᱨᱮᱱ᱾ ᱵᱷᱟᱨᱚᱛ ᱪᱤᱱ ᱞᱟᱹᱲᱦᱟᱹᱭ ᱨᱮ ᱞᱟᱫᱟᱠᱷ ᱨᱮᱱᱟᱜ ᱥᱤᱢᱟᱹ ᱨᱮ, ᱡᱟᱦᱟᱸ ᱞᱟᱫᱟᱠᱷ ᱨᱮᱱᱟᱜ ᱜᱟᱞᱣᱟᱱ ᱜᱷᱟᱹᱴᱤ ᱨᱮ ᱡᱟᱦᱟᱸ ᱵᱷᱟᱨᱚᱛ ᱨᱮᱱ ᱥᱮᱱᱟ ᱟᱨ ᱪᱤᱱ ᱨᱮᱱ ᱥᱮᱱᱟ ᱠᱚ ᱡᱷᱟᱲᱟᱯ ᱞᱮᱱᱟ ᱥᱮ ᱱᱮᱭᱟᱣ ᱛᱟᱯᱟᱢ ᱞᱮᱱᱟ ᱠᱚ, ᱚᱱᱟᱨᱮ ᱟᱵᱚᱭᱤᱡ ᱡᱷᱟᱲᱠᱷᱚᱸᱰ ᱯᱚᱱᱚᱛ ᱨᱤᱱᱤᱡ ᱯᱩᱨᱵᱤ ᱥᱤᱝᱵᱷᱩᱢ ᱡᱮᱞᱟ ᱨᱤᱱᱤᱡ ᱪᱟᱠᱩᱞᱤᱭᱟᱹ ᱯᱨᱚᱠᱷᱚᱸᱰ ᱵᱷᱟᱲᱟᱜᱩᱲᱟ ᱯᱨᱚᱠᱷᱚᱸᱰ ᱠᱚᱥᱟᱯᱟᱲᱤᱭᱟ ᱟᱹᱛᱩ ᱨᱤᱱᱤᱡ ᱜᱚᱱᱮᱥ ᱦᱟᱸᱥᱫᱟ ᱛᱟᱹᱠᱤᱱ ᱠᱤᱱ ᱥᱟᱹᱦᱤᱫ ᱟᱠᱟᱱ ᱛᱟᱵᱚᱱᱟ᱾ ᱟᱨ ᱱᱤᱛᱚᱜ ᱟᱹᱞᱤᱧ ᱥᱟᱞᱟᱜ ᱢᱮᱱᱟᱜ ᱠᱤᱱᱟ ᱟᱹᱠᱤᱱ ᱨᱮᱱ ᱫᱟᱫᱟ ᱫᱤᱱᱮᱥ ᱦᱟᱸᱥᱫᱟ ᱛᱟᱹᱠᱤᱱ᱾ ᱟᱫᱚ ᱫᱮᱞᱟ ᱩᱱᱠᱤᱱ ᱥᱟᱞᱟᱜ ᱠᱟᱹᱴᱤᱡ ᱵᱚᱱ ᱜᱟᱞᱢᱟᱨᱟᱣᱟ᱾ ᱟᱹᱵᱤᱱ ᱫᱚ ᱛᱤᱥ ᱞᱟᱥᱴ ᱜᱟᱞᱢᱟᱨᱟᱣ ᱦᱩᱭ ᱟᱠᱟᱱ ᱛᱟᱹᱵᱤᱱᱟ? ᱱᱚᱣᱟ ᱢᱟᱲᱟᱝ ᱛᱮ ᱚᱱᱠᱟ ᱯᱷᱳᱱ ᱛᱮᱢᱟ ᱦᱟᱸᱜ ᱨᱚᱯᱚᱲ ᱢᱟ 3 ᱦᱟᱯᱛᱟ ᱢᱟᱲᱟᱝ ᱜᱮ ᱦᱩᱭ ᱞᱮᱱ ᱛᱟᱦᱮᱸᱜᱼᱟ᱾ ᱢᱤᱫ ᱰᱚᱸᱰᱮᱠ ᱱᱤᱭᱟᱹ ᱜᱮᱞᱤᱧ ᱠᱟᱛᱷᱟ ᱞᱮᱜᱼᱟ ᱦᱩᱰᱤᱧ ᱵᱚᱭᱦᱟ ᱥᱟᱞᱟᱜ, ᱡᱮ ᱫᱟᱫᱟ, ᱤᱧ ᱫᱚ ᱱᱟᱯᱟᱭ ᱜᱮ ᱢᱤᱱᱟᱹᱧᱟ, ᱱᱚᱰᱮ ᱫᱚᱢᱮ ᱴᱟᱣᱟᱨ ᱠᱚ ᱰᱤᱥᱴᱟᱵᱽ ᱠᱷᱟᱹᱛᱤᱨ ᱛᱮ ᱤᱧ ᱫᱚ ᱦᱟᱸᱜ ᱵᱟᱹᱧ ᱯᱷᱳᱱ ᱫᱟᱲᱮᱭᱟᱜ ᱛᱟᱵᱚᱱᱟ᱾ ᱟᱭᱳ ᱛᱟᱹᱠᱤᱱ ᱦᱚᱸ ᱞᱟᱹᱭ ᱟᱹᱠᱤᱱ ᱢᱮ ᱡᱮ ᱢᱚᱱᱮ ᱨᱮ ᱫᱩᱠ ᱟᱹᱲᱤᱥ ᱟᱞᱚᱠᱤᱱ ᱫᱚᱦᱚᱭ ᱢᱟ, ᱟᱨ ᱢᱚᱱᱮ ᱡᱤᱣᱤ ᱠᱚ ᱠᱮᱴᱮᱡ ᱠᱟᱛᱮ ᱛᱟᱦᱮᱱ ᱯᱮ ᱡᱮ ᱤᱧ ᱫᱚ ᱱᱟᱯᱟᱭ ᱜᱮ ᱢᱤᱱᱟᱹᱧᱟ ᱢᱮᱱᱛᱮ᱾ ᱤᱱᱟᱹᱜᱮ ᱨᱚᱯᱚᱲ ᱞᱮᱱᱟᱞᱮ 3 ᱦᱟᱯᱛᱟ ᱢᱟᱲᱟᱝ᱾ ᱟᱨ ᱛᱤᱥ ᱱᱚᱣᱟ ᱠᱷᱚᱵᱚᱨ ᱫᱚᱵᱤᱱ ᱧᱟᱢ ᱠᱮᱜᱼᱟ? ᱟᱨ ᱪᱤᱠᱟᱹ ᱛᱮᱵᱤᱱ ᱧᱟᱢ ᱠᱮᱜᱼᱟ? ᱱᱚᱝᱠᱟᱱ ᱠᱷᱚᱵᱚᱨ ᱫᱚ ᱪᱟᱞᱟᱣᱮᱱ ᱢᱚᱝᱜᱚᱞᱵᱟᱨ ᱴᱷᱤᱠ ᱟᱹᱭᱩᱵ 10:30 ᱵᱟᱡᱟ ᱚᱠᱛᱚ ᱛᱮ ᱧᱤᱫᱟᱹ ᱫᱟᱠᱟ ᱠᱚ ᱡᱚᱢ ᱵᱟᱲᱟ ᱠᱟᱛᱮ ᱡᱚᱛᱚ ᱞᱮ ᱜᱤᱛᱤᱡ ᱵᱟᱲᱟ ᱟᱠᱟᱱᱟ᱾ ᱤᱱᱟᱹ ᱚᱠᱛᱚ ᱜᱮ ᱢᱤᱫ ᱟᱪᱠᱟ ᱜᱮ ᱯᱷᱳᱱ ᱦᱮᱡ ᱮᱱᱟ᱾ ᱯᱷᱳᱱ ᱦᱮᱡ ᱮᱱ ᱠᱷᱟᱱ ᱤᱧ ᱢᱟ ᱚᱲᱟᱜ ᱠᱷᱚᱱ ᱩᱰᱩᱠ ᱮᱱᱟ, ᱪᱮᱫᱟᱜ ᱥᱮ ᱚᱲᱟᱜ ᱨᱮ ᱴᱟᱣᱟᱨ ᱨᱮᱱᱟᱜ ᱫᱚᱢᱮ ᱮᱴᱠᱮᱴᱚᱬᱮ ᱢᱮᱱᱟᱜᱼᱟ᱾ ᱩᱰᱩᱠ ᱮᱱᱟᱹᱧ, ᱦᱮᱞᱳᱣᱟᱜ ᱠᱚᱣᱟᱹᱧ ᱡᱮ ᱚᱠᱟ ᱠᱷᱚᱱᱟᱜ ᱯᱮ ᱞᱟᱹᱭᱮᱜᱼᱟ ᱢᱮᱱᱛᱮ᱾ ᱞᱟᱹᱭᱮᱜᱼᱟ ᱠᱚ ᱵᱟᱝ, ᱞᱟᱫᱟᱠᱷ ᱞᱮᱦ ᱠᱷᱚᱱᱟᱜ ᱞᱮ ᱞᱟᱹᱭᱮᱜᱼᱟ᱾ ᱟᱫᱚ ᱠᱩᱞᱤ ᱠᱮᱫ ᱞᱤᱧᱟ ᱠᱚ ᱚᱠᱟ ᱠᱷᱚᱱᱟᱜ ᱟᱹᱵᱤᱱ ᱵᱤᱱ ᱞᱟᱹᱭᱮᱜᱼᱟ ᱢᱮᱱᱛᱮ᱾ ᱟᱫᱚ ᱤᱧ ᱞᱟᱹᱭ ᱠᱮᱜᱼᱟ ᱤᱧ ᱫᱚ ᱡᱷᱟᱲᱠᱷᱚᱸᱰ ᱡᱟᱢᱥᱮᱫᱽᱯᱩᱨ ᱠᱷᱚᱱᱟᱜ ᱤᱧ ᱞᱟᱹᱭᱮᱜᱼᱟ ᱢᱮᱱᱛᱮ᱾ ᱟᱫᱚ ᱠᱚ ᱞᱟᱹᱭᱟ ᱟᱹᱛᱩ ᱧᱩᱛᱩᱢ, ᱟᱹᱛᱩ ᱧᱩᱛᱩᱢ ᱫᱚ ᱠᱚᱥᱟᱯᱩᱞᱤᱭᱟ᱾ ᱟᱫᱚ ᱠᱚ ᱞᱟᱹᱭᱟ ᱜᱚᱱᱮᱥ ᱦᱟᱸᱥᱫᱟ ᱵᱟᱲᱟᱭᱮᱭᱟ? ᱟᱫᱚ ᱦᱤᱱᱫᱤ ᱛᱮᱜᱮ ᱱᱟᱦᱟᱜ ᱠᱚ ᱞᱟᱹᱭᱮᱜᱼᱟ᱾ ᱟᱫᱚ ᱮᱱᱠᱷᱟᱱ ᱤᱧ ᱞᱟᱹᱭᱟ ᱦᱳᱭ, ᱩᱱᱤ ᱫᱚ ᱤᱧᱤᱡ ᱦᱩᱰᱤᱧ ᱵᱚᱭᱦᱟ ᱠᱟᱱᱟᱭ ᱟᱨ ᱩᱱᱤ ᱫᱚ ᱚᱲᱟᱜ ᱨᱮᱫᱚ ᱵᱟᱹᱱᱩᱜ ᱮᱭᱟ, ᱚᱸᱰᱮ ᱪᱤᱱ ᱞᱟᱫᱟᱠᱷ ᱨᱮᱜᱮ ᱩᱱᱤ ᱫᱚ ᱚᱸᱰᱮ ᱥᱮᱱᱟ ᱨᱮ ᱢᱮᱱᱟᱭᱟ᱾ ᱟᱫᱚ ᱠᱚ ᱞᱟᱹᱭᱟ ᱛᱮᱦᱮᱧ ᱱᱤᱭᱩᱡᱽ ᱮᱢ ᱧᱮᱞ ᱵᱟᱲᱟ ᱟᱠᱟᱫᱼᱟ ᱥᱮ ᱵᱟᱝᱜᱮ? ᱦᱳᱭ, ᱱᱤᱭᱩᱡᱽ ᱤᱧ ᱧᱮᱞ ᱞᱮᱜᱼᱟ ᱥᱮᱛᱟᱜ ᱡᱮ ᱢᱤᱫᱴᱟᱝ ᱠᱟᱨᱱᱮᱞ ᱥᱟᱶᱛᱮ ᱵᱟᱨᱭᱟ ᱯᱷੌᱡᱤ ᱠᱤᱱ ᱥᱟᱹᱦᱤᱫ ᱟᱠᱟᱱ ᱛᱟᱵᱚᱱᱟ᱾ ᱟᱨ ᱚᱱᱟ ᱫᱚ 12 ᱵᱟᱡᱮ ᱚᱠᱛᱚ ᱜᱤᱧ ᱧᱮᱞ ᱞᱮᱫ ᱛᱟᱦᱮᱸᱜᱼᱟ᱾ ᱟᱫᱚ ᱠᱚ ᱞᱟᱹᱭᱟ ᱵᱟᱝᱟ ᱵᱟᱹᱵᱩ, ᱟᱵᱚᱨᱮᱱ ᱫᱚ ᱟᱭᱢᱟ ᱥᱟᱭᱱᱤᱠ ᱜᱮᱠᱚ ᱥᱟᱹᱦᱤᱫ ᱮᱱ ᱛᱟᱵᱚᱱᱟ᱾ ᱟᱨ ᱚᱱᱟ ᱢᱚᱫᱽᱫᱷᱮ ᱨᱮ ᱟᱢᱤᱡ ᱦᱚᱯᱚᱱ ᱵᱚᱭᱦᱟ ᱦᱚᱸᱭ ᱛᱟᱦᱮᱸ ᱠᱟᱱᱟ᱾ ᱮᱱᱠᱷᱟᱱ ᱡᱚᱠᱷᱚᱱ ᱱᱚᱣᱟ ᱠᱷᱚᱵᱚᱨᱤᱧ ᱟᱸᱡᱚᱢ ᱠᱮᱜᱼᱟ, ᱤᱧ ᱢᱟ ᱥᱮᱨᱢᱟ ᱠᱮᱪᱟᱜ ᱧᱩᱨᱩᱜ ᱞᱮᱠᱟᱧ ᱴᱷᱤᱠᱟᱹ ᱠᱮᱜᱼᱟ᱾ ᱢᱚᱱᱮ ᱡᱤᱣᱤ ᱱᱚᱝᱠᱟ ᱡᱚᱞᱚᱱᱮᱱ ᱛᱤᱧᱟ, ᱟᱴᱠᱟᱣ ᱜᱮ ᱵᱟᱹᱧ ᱫᱟᱲᱮᱭᱟᱫᱼᱟ, ᱥᱟᱢᱵᱲᱟᱣ ᱦᱚᱸ ᱵᱟᱹᱧ ᱫᱟᱲᱮᱭᱟᱫᱼᱟ᱾ ᱠᱚᱲᱟᱢ ᱪᱮᱛᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱤᱧᱟ᱾ ᱥᱟᱨᱟ ᱫᱷᱟᱹᱨᱛᱤ ᱧᱩᱛ ᱜᱤᱧ ᱵᱮᱸᱜᱮᱫ ᱠᱮᱜᱼᱟ᱾ ᱪᱮᱫ ᱤᱧ ᱪᱤᱠᱟᱹᱭᱟ, ᱪᱮᱫ ᱫᱚ ᱵᱟᱝᱟ, ᱪᱮᱫ ᱞᱮᱠᱟᱧ ᱞᱟᱹᱭ ᱥᱚᱫᱚᱨᱟ ᱟᱭᱳᱼᱵᱟᱵᱟ ᱴᱷᱮᱱ, ᱚᱠᱟ ᱞᱮᱠᱟᱛᱤᱧ ᱞᱟᱹᱭ ᱟᱹᱠᱤᱱᱟ, ᱚᱠᱟ ᱦᱚᱸ ᱵᱟᱹᱧ ᱵᱷᱚᱨᱥᱟ ᱫᱟᱲᱮᱭᱟᱜ ᱠᱟᱱ ᱛᱟᱦᱮᱸᱫ᱾ ᱤᱱᱟᱹ ᱢᱤᱫ ᱜᱷᱟᱹᱲᱤᱡ ᱯᱚᱨᱮ ᱜᱮ ᱟᱨᱦᱚᱸᱭ ᱞᱟᱹᱭ ᱠᱮᱜᱼᱟ, "ᱵᱟᱹᱵᱩ, ᱢᱚᱱᱮ ᱨᱮ ᱫᱷᱮᱨᱡᱚ ᱫᱚᱦᱚᱭ ᱢᱮ, ᱱᱤᱛᱚᱜ ᱫᱚ ᱩᱱᱟᱹᱜ ᱧᱤᱫᱟᱹ ᱦᱩᱭ ᱟᱠᱟᱱᱟ, ᱟᱭᱳᱼᱵᱟᱵᱟ ᱛᱟᱹᱠᱤᱱ ᱫᱚ ᱟᱞᱚᱢ ᱞᱟᱹᱭ ᱟᱹᱠᱤᱱᱟ, ᱜᱟᱯᱟ ᱟᱸᱜᱟ ᱦᱚᱪᱚᱣᱟᱜ ᱢᱮ, ᱤᱱᱟᱹ ᱯᱚᱨᱮ ᱞᱟᱹᱭ ᱟᱹᱠᱤᱱ ᱢᱮ ᱦᱟᱸᱜ, ᱪᱮᱫᱟᱜ ᱥᱮ ᱱᱤᱛᱚᱜ ᱧᱩᱛ ᱨᱮ ᱢᱮᱱᱟᱜ ᱯᱮᱭᱟ, ᱧᱤᱫᱟᱹ ᱱᱤᱛᱚᱜ ᱫᱚ ᱡᱟᱹᱯᱤᱫ ᱚᱠᱛᱚ ᱠᱟᱱᱟ, ᱩᱱᱠᱩ ᱦᱚᱸᱠᱤᱱ ᱡᱟᱹᱯᱤᱫ ᱟᱠᱟᱫᱼᱟ, ᱵᱟᱠᱷᱟᱱ ᱫᱚ ᱢᱤᱫ ᱧᱤᱫᱟᱹ ᱟᱯᱮ ᱚᱠᱟ ᱦᱚᱸ ᱥᱟᱱᱛᱤ ᱜᱮ ᱵᱟᱯᱮ ᱛᱟᱦᱮᱸ ᱫᱟᱲᱮᱭᱟᱜᱼᱟ" ᱢᱮᱱᱛᱮ᱾ ᱟᱨ ᱩᱱᱟᱹᱜ ᱢᱤᱫ ᱧᱤᱫᱟᱹ ᱨᱮᱱᱟᱜ ᱡᱚᱞᱚᱱ ᱫᱚ ᱟᱹᱰᱤ ᱮᱴᱟᱜ ᱞᱮᱠᱟ ᱢᱮᱱᱛᱮ ᱟᱹᱞᱤᱧᱮ ᱵᱩᱡᱷᱟᱹᱣ ᱠᱮᱫ ᱞᱤᱧᱟ᱾ ᱟᱹᱰᱤ ᱱᱟᱯᱟᱭ ᱠᱟᱛᱷᱟ ᱜᱮ ᱞᱟᱹᱭ ᱠᱮᱜᱼᱟ ᱩᱱᱤ ᱦᱚᱸ᱾ ᱮᱱᱠᱷᱟᱱ ᱟᱫᱚ ᱟᱹᱞᱤᱧ ᱦᱚᱸ ᱪᱤᱠᱟᱹᱭᱟᱢ, ᱢᱮᱫ ᱨᱮᱱᱟᱜ ᱡᱟᱹᱯᱤᱫ ᱢᱟ ᱟᱫ ᱮᱱᱟ, ᱟᱨ ᱢᱚᱱᱮ ᱨᱮᱱᱟᱜ ᱥᱩᱠ ᱦᱚᱸ ᱮᱠᱫᱚᱢ ᱥᱩᱠ ᱜᱮ ᱵᱟᱹᱞᱤᱧ ᱵᱩᱡᱷᱟᱹᱣᱮᱫᱼᱟ ᱢᱚᱱᱮ ᱨᱮ᱾ ᱮᱱᱠᱷᱟᱱ ᱩᱰᱩᱠᱚᱜ ᱠᱟᱱᱟᱞᱤᱧ ᱵᱟᱦᱨᱮ ᱢᱤᱫ ᱫᱷᱟᱣ, ᱚᱲᱟᱜ ᱞᱤᱧ ᱵᱚᱞᱚᱱ ᱠᱟᱱᱟ᱾ ᱚᱲᱟᱜ ᱨᱮ ᱟᱹᱞᱤᱧ ᱮᱨᱟ ᱛᱟᱹᱞᱤᱧ, ᱩᱱᱤ ᱦᱚᱸ ᱵᱟᱹᱞᱤᱧ ᱢᱮᱛᱟᱭ ᱠᱟᱱᱟ ᱪᱮᱫ ᱦᱚᱸ, ᱚᱠᱟ ᱞᱮᱠᱟᱞᱤᱧ ᱞᱟᱹᱭ ᱥᱚᱫᱚᱨᱟ, ᱚᱠᱟ ᱞᱮᱠᱟ ᱫᱚ ᱵᱟᱝᱟ᱾ ᱟᱫᱚ ᱤᱱᱟᱹ ᱯᱚᱨᱮ ᱟᱹᱞᱤᱧ ᱫᱚ ᱵᱟᱹᱞᱤᱧ ᱯᱟᱹᱛᱭᱟᱹᱜ ᱠᱟᱱ ᱛᱟᱦᱮᱸᱫ, ᱟᱹᱰᱤᱜᱟᱱ ᱠᱚ ᱥᱟᱹᱦᱤᱫ ᱟᱠᱟᱱ ᱠᱷᱟᱱ ᱱᱤᱛᱚᱜ ᱱᱤᱭᱩᱡᱽ ᱪᱮᱱᱮᱞ ᱯᱟᱨ ᱞᱤᱧ ᱧᱮᱞ ᱠᱮᱜᱼᱟ ᱡᱮ ᱵᱟᱝ, ᱥᱟᱹᱨᱤᱜᱮ ᱯᱮᱭᱟ ᱡᱟᱭᱜᱟ ᱫᱚ ᱵᱟᱝ, ᱱᱤᱛᱚᱜ ᱫᱚ 20 ᱜᱚᱴᱟᱝ ᱠᱚ ᱥᱟᱹᱦᱤᱫ ᱟᱠᱟᱱᱟ ᱢᱮᱱᱛᱮ ᱞᱤᱧ ᱧᱮᱞ ᱴᱷᱤᱠᱟᱹ ᱠᱮᱜᱼᱟ᱾ ᱮᱱᱠᱷᱟᱱ ᱞᱟᱹᱭ ᱠᱮᱜᱼᱟ, ᱥᱟᱹᱨᱤᱜᱮ ᱩᱱᱠᱩᱣᱟᱜ ᱢᱟ ᱠᱳᱱᱳ ᱰᱤᱴᱮᱞᱥ ᱵᱟᱠᱚ ᱮᱢ ᱠᱟᱜᱼᱟ᱾ ᱚᱱᱠᱟᱱ 17 ᱢᱚᱫᱽᱫᱷᱮ ᱨᱮ ᱯᱟᱞᱮᱫ ᱤᱧᱤᱡ ᱵᱚᱭᱦᱟ ᱦᱚᱸ ᱢᱤᱫᱴᱟᱝ ᱠᱟᱱ ᱜᱮᱭᱟᱭ᱾ ᱤᱱᱟᱹ ᱯᱚᱨᱮ ᱧᱤᱫᱟᱹ ᱯᱟᱨᱚᱢᱚᱜ ᱠᱟᱱᱟ, ᱠᱚᱲᱟᱢ ᱪᱮᱛᱟᱱ ᱫᱚ ᱢᱮᱫ ᱫᱟᱜ ᱜᱮ ᱡᱚᱨᱚᱜ ᱠᱟᱱ ᱛᱟᱹᱞᱤᱧᱟ, ᱥᱟᱢᱵᱲᱟᱣ ᱵᱟᱹᱞᱤᱧ ᱫᱟᱲᱮᱭᱟᱜ ᱠᱟᱱᱟ᱾ ᱟᱨ ᱟᱹᱞᱤᱧ ᱮᱨᱟ ᱥᱩᱨ ᱨᱮᱦᱚᱸ ᱵᱟᱹᱞᱤᱧ ᱨᱟᱜ ᱫᱟᱲᱮᱭᱟᱜ ᱠᱟᱱᱟ, ᱪᱮᱫᱟᱜ ᱥᱮ ᱵᱟᱹᱞᱤᱧ ᱥᱚᱫᱚᱨ ᱟᱠᱟᱫᱼᱟ ᱪᱮᱫ ᱦᱚᱸ, ᱪᱮᱫ ᱞᱤᱧ ᱪᱤᱠᱟᱹᱭᱟ ᱪᱮᱫ ᱫᱚ ᱵᱟᱝᱟ᱾ ᱤᱱᱠᱟᱹ ᱤᱱᱠᱟᱹᱛᱮ 2 ᱵᱟᱡᱟ ᱦᱩᱭᱮᱱᱟ᱾ ᱤᱱᱟᱹ ᱯᱚᱨᱮ ᱫᱚ ᱟᱴᱠᱟᱣ ᱜᱮ ᱵᱟᱹᱞᱤᱧ ᱫᱟᱲᱮᱭᱟᱜᱼᱟ, ᱠᱟᱹᱡ ᱦᱚᱸ ᱵᱟᱹᱞᱤᱧ ᱟᱴᱠᱟᱣ ᱫᱟᱲᱮᱭᱟᱜᱼᱟ᱾ ᱮᱱᱠᱷᱟᱱ ᱟᱹᱞᱤᱧ ᱫᱚ ᱟᱫᱚ 2 ᱵᱟᱡᱮ ᱚᱠᱛᱚ ᱜᱮ ᱟᱭᱳᱼᱵᱟᱵᱟ ᱴᱷᱮᱱ ᱞᱤᱧ ᱪᱟᱞᱟᱣᱮᱱᱟ ᱥᱤᱫᱷᱟᱹ, ᱟᱨ ᱞᱤᱧ ᱦᱚᱦᱚ ᱵᱮᱨᱮᱫ ᱠᱮᱫ ᱠᱚᱣᱟ ᱡᱚᱛᱚ, ᱟᱨ ᱡᱚᱛᱚ ᱚᱲᱟᱜ ᱨᱮ ᱢᱤᱫᱴᱟᱝ ᱦᱚᱦᱚ ᱵᱟᱭ ᱠᱟᱛᱮ ᱞᱟᱹᱭᱟᱫ ᱠᱚᱣᱟᱞᱤᱧ᱾ ᱡᱚᱠᱷᱚᱱ ᱞᱤᱧ ᱞᱟᱹᱭᱟᱫ ᱠᱚᱣᱟ, ᱚᱲᱟᱜ ᱢᱟ ᱨᱟᱜ ᱛᱮᱞᱮ ᱟᱸᱫᱳᱲ ᱪᱟᱵᱟ ᱠᱮᱜᱼᱟ᱾ ᱪᱮᱫ ᱦᱚᱸ ᱵᱟᱞᱮ ᱥᱟᱢᱵᱲᱟᱣ ᱫᱟᱲᱮᱭᱟᱜ ᱠᱟᱱᱟ, ᱪᱮᱫ ᱪᱤᱠᱟᱹᱭᱮᱱᱟ ᱪᱮᱫ ᱵᱟᱝ᱾ ᱪᱮᱫᱟᱜ ᱥᱮ ᱱᱚᱣᱟ ᱡᱤᱭᱚᱱ ᱰᱟᱦᱟᱨ ᱨᱮᱱᱟᱜ ᱟᱭᱳ ᱵᱟᱵᱟ ᱛᱟᱹᱠᱤᱱᱟᱜ ᱩᱱᱟᱹᱜ ᱫᱩᱠ ᱠᱚᱥᱴᱚ ᱠᱟᱛᱮ ᱦᱟᱨᱟ ᱠᱟᱛᱮ ᱱᱤᱛᱚᱜ ᱜᱮ ᱢᱤᱫᱴᱟᱝ ᱚᱱᱠᱟᱱ ᱵᱟᱹᱛᱤ ᱢᱟᱨᱥᱟᱞ ᱛᱟᱦᱮᱸ ᱛᱟᱞᱮᱭᱟ, ᱡᱟᱦᱟᱸᱛᱮ ᱟᱞᱮ ᱧᱩᱛᱟᱹᱛ ᱨᱮᱦᱚᱸ ᱢᱟᱨᱥᱟᱞ ᱞᱮ ᱵᱮᱸᱜᱮᱫ ᱫᱟᱲᱮᱭᱟᱜ ᱠᱟᱱ ᱛᱟᱦᱮᱸᱫ ᱢᱮᱱᱛᱮ᱾ ᱧᱩᱛᱟᱹᱛ ᱰᱟᱦᱟᱨ ᱨᱮ ᱟᱞᱮ ᱢᱟᱨᱥᱟᱞ, ᱤᱱᱟᱹ ᱢᱟᱨᱥᱟᱞ ᱤᱫᱤ ᱠᱟᱛᱮ ᱟᱞᱮ ᱛᱟᱲᱟᱢ ᱫᱟᱲᱮᱭᱟᱜ ᱠᱟᱱ ᱛᱟᱦᱮᱸᱫ᱾ ᱱᱤᱛᱚᱜ ᱚᱱᱟ ᱜᱮ ᱡᱩᱫᱤ ᱟᱞᱮ ᱤᱬᱤᱡ ᱮᱱᱟ, ᱮᱱᱠᱷᱟᱱ ᱱᱤᱛᱚᱜ ᱟᱞᱮ ᱫᱚ ᱯᱩᱨᱟᱹ ᱧᱩᱛᱟᱹᱛ ᱜᱮ ᱜᱚᱴᱟ ᱫᱩᱱᱤᱭᱟᱹ ᱞᱮ ᱧᱮᱞᱮᱜᱼᱟ᱾ ᱪᱮᱫ ᱞᱮ ᱪᱤᱠᱟᱹᱭᱟ ᱪᱮᱫ ᱫᱚ ᱵᱟᱝ, ᱚᱠᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱚᱠᱚᱭ ᱪᱮᱫ ᱞᱮ ᱢᱮᱛᱟᱭᱟ, ᱚᱠᱚᱭ ᱪᱮᱫ ᱫᱚ ᱵᱟᱝᱟ᱾ ᱤᱱᱠᱟᱹᱛᱮ ᱢᱤᱫ ᱧᱤᱫᱟᱹ ᱨᱟᱜ ᱨᱟᱜ ᱛᱮᱞᱮ ᱟᱸᱜᱟ ᱠᱮᱜᱼᱟ, ᱨᱟᱜ ᱛᱮᱞᱮ ᱟᱸᱜᱟ ᱠᱮᱜᱼᱟ᱾ ᱥᱮᱛᱟᱜ ᱫᱚᱞᱮ ᱞᱟᱹᱭ ᱠᱮᱜᱼᱟ, ᱟᱪᱪᱷᱟ, ᱦᱚᱞᱟ ᱢᱟ ᱯᱷᱳᱱ ᱠᱟᱛᱮ ᱠᱚ ᱞᱟᱹᱭᱟᱫ ᱵᱚᱱᱟ, ᱦᱟᱯᱮ ᱥᱮ ᱯᱟᱞᱮᱫ ᱫᱚᱦᱲᱟ ᱵᱚᱱ ᱠᱩᱞᱤ ᱠᱚᱣᱟ, ᱯᱟᱞᱮᱫ ᱪᱮᱫ ᱵᱟᱝ ᱠᱷᱚᱵᱚᱨ ᱢᱟ ᱦᱟᱛᱟᱣ ᱦᱩᱭᱩᱜ ᱜᱮᱭᱟ᱾ ᱪᱮᱫᱟᱜ ᱥᱮ ᱯᱷᱳᱱ ᱛᱮ ᱟᱸᱡᱚᱢ ᱠᱟᱛᱷᱟ, ᱯᱷᱳᱴᱳ ᱦᱚᱸᱛᱚ ᱵᱟᱵᱚᱱ ᱧᱮᱞ ᱟᱠᱟᱫᱼᱟ, ᱥᱮ ᱚᱱᱟ ᱨᱮᱱᱟᱜ ᱥᱟᱹᱵᱩᱛ ᱦᱚᱸ ᱵᱟᱵᱚᱱ ᱧᱟᱢ ᱟᱠᱟᱫᱼᱟ᱾ ᱛᱷᱟᱱᱟ ᱞᱮ ᱯᱷᱳᱱ ᱦᱚᱪᱚ ᱠᱮᱫᱮᱭᱟ ᱟᱞᱮ ᱩᱯᱚ ᱢᱩᱠᱷᱤᱭᱟᱹ ᱵᱟᱥᱩᱫᱟ, ᱤᱱᱟᱹ ᱯᱚᱨᱮ ᱟᱞᱮᱭᱤᱡ ᱢᱩᱠᱷᱤᱭᱟᱹ ᱢᱟᱛᱟᱞ ᱢᱟᱱᱰᱤ ᱫᱟᱫᱟ ᱛᱟᱹᱠᱤᱱ, ᱩᱱᱠᱤᱱ ᱠᱷᱚᱵᱚᱨ ᱠᱤᱱ ᱦᱟᱛᱟᱣ ᱠᱮᱫᱼᱟ ᱡᱮ ᱵᱟᱝᱟ, ᱦᱳᱭ, ᱥᱟᱹᱦᱤᱫ ᱫᱚᱠᱚ ᱥᱟᱹᱦᱤᱫ ᱟᱠᱟᱱ ᱜᱮᱭᱟ, ᱟᱨ ᱛᱚᱵᱮ ᱟᱵᱚᱭᱤᱡ ᱠᱟᱱᱟ ᱥᱮ ᱵᱟᱝ, ᱚᱱᱟ ᱨᱤᱯᱳᱨᱴ ᱫᱚ ᱵᱟᱠᱚ ᱮᱢ ᱫᱟᱲᱮ ᱠᱟᱣᱟ᱾ ᱤᱱᱟᱹᱜ ᱜᱮ ᱤᱱᱟᱹ ᱫᱚᱞᱮ ᱟᱸᱡᱚᱢ ᱞᱮᱜᱼᱟ᱾ ᱥᱮᱱᱟ ᱨᱮ ᱛᱤᱥ ᱡᱚᱭᱮᱱ ᱞᱮᱫ ᱛᱟᱦᱮᱸᱫ? ᱥᱮᱱᱟ ᱨᱮᱫᱚ 2 ᱥᱮᱨᱢᱟ ᱢᱟᱲᱟᱝ ᱥᱮᱯᱴᱮᱢᱵᱚᱨ 2018 ᱨᱮ ᱡᱚᱭᱮᱱᱤᱝ ᱞᱮᱫ ᱛᱟᱦᱮᱸᱫᱼᱟ᱾ ᱟᱪᱪᱷᱟ᱾ ᱚᱱᱟ ᱥᱮᱱᱟ ᱨᱮ ᱡᱚᱭᱮᱱᱤᱝ ᱯᱚᱨᱮ ᱟᱨ ᱛᱤᱥ ᱦᱮᱡ ᱞᱮᱱᱟᱭ ᱚᱲᱟᱜ? ᱦᱮᱡ ᱞᱮᱱᱟᱭ ᱚᱲᱟᱜ ᱫᱚ ᱥᱮᱱᱟ ᱨᱮ ᱡᱚᱭᱮᱱᱤᱝ ᱠᱟᱛᱮ ᱴᱨᱮᱱᱤᱝ ᱯᱩᱨᱟᱹᱣ ᱠᱟᱛᱮ ᱢᱤᱫ ᱫᱷᱟᱣ ᱦᱮᱡ ᱞᱮᱱᱟ᱾ ᱟᱨ ᱯᱳᱥᱴᱤᱝ ᱠᱟᱛᱮ ᱫᱚ ᱱᱚᱣᱟ ᱰᱤᱥᱮᱢᱵᱚᱨ 2019 ᱨᱮ ᱦᱮᱡ ᱠᱟᱛᱮ 27 ᱡᱟᱱᱩᱣᱟᱨᱤ 2020 ᱨᱮ ᱨᱩᱣᱟᱹᱲ ᱞᱮᱱ ᱛᱟᱦᱮᱸᱫ᱾ ᱤᱱᱜᱮ ᱟᱞᱮᱭᱟᱜ ᱯᱩᱭᱞᱩ ᱢᱟᱱᱮ ᱢᱩᱪᱟᱹᱫ ᱧᱮᱯᱮᱞ ᱛᱟᱞᱮ ᱫᱚ ᱦᱟᱸᱜ᱾ ᱚᱲᱟᱜ ᱨᱮ ᱛᱤᱱᱟᱹᱜ ᱦᱚᱲ ᱢᱮᱱᱟᱜ ᱯᱮᱭᱟ? ᱚᱲᱟᱜ ᱨᱮᱫᱚ ᱱᱤᱛᱚᱜ ᱵᱚᱨᱛᱚᱢᱟᱱ ᱯᱩᱱ ᱦᱚᱲ ᱢᱮᱱᱟᱜ ᱞᱮᱭᱟ᱾ ᱤᱧ ᱢᱤᱱᱟᱹᱧᱟ, ᱵᱟᱵᱟ ᱢᱮᱱᱟᱭᱟ, ᱟᱭᱳ ᱢᱮᱱᱟᱭᱟ ᱟᱨ ᱤᱧᱤᱡ ᱮᱨᱟ ᱢᱮᱱᱟᱭᱟ᱾ ᱟᱪᱪᱷᱟ, ᱟᱡ ᱫᱚ ᱵᱟᱭ ᱵᱟᱯᱞᱟ ᱟᱠᱟᱱ ᱛᱟᱦᱮᱸᱫ? ᱟᱡ ᱫᱚ ᱵᱟᱭ ᱵᱟᱯᱞᱟ ᱟᱠᱟᱱ ᱛᱟᱦᱮᱸᱫ᱾ ᱱᱤᱛᱚᱜ ᱢᱟᱱᱮ ᱱᱚᱣᱟ ᱠᱷᱚᱵᱚᱨ ᱟᱸᱡᱚᱢ ᱠᱟᱛᱮ ᱟᱭᱳ ᱵᱟᱵᱟ ᱛᱟᱹᱠᱤᱱᱟᱜ ᱢᱟᱱᱮ ᱚᱠᱟ ᱞᱮᱠᱟ ᱥᱛᱷᱤᱛᱤ ᱢᱮᱱᱟᱜᱼᱟ? ᱱᱤᱛᱚᱜ ᱟᱭᱳ ᱵᱟᱵᱟ ᱛᱟᱹᱠᱤᱱᱟᱜ ᱥᱛᱷᱤᱛᱤ ᱫᱚ ᱟᱹᱰᱤ ᱠᱷᱟᱨᱟᱯ ᱜᱮᱭᱟ᱾ ᱪᱮᱫᱟᱜ? ᱠᱷᱩᱫ ᱡᱚᱠᱷᱚᱱ ᱟᱭᱳ ᱵᱟᱵᱟ ᱛᱟᱹᱠᱤᱱ ᱵᱟᱹᱠᱤᱱ ᱠᱩᱲᱟᱹᱣ ᱫᱟᱲᱮᱭᱟᱜ ᱛᱟᱦᱮᱸᱜᱼᱟ, ᱩᱱ ᱥᱚᱢᱚᱭ ᱟᱹᱞᱤᱧᱟᱜ ᱯᱟᱲᱦᱟᱣ ᱵᱟᱹᱜᱤ ᱠᱟᱛᱮ ᱟᱹᱞᱤᱧ ᱦᱚᱸᱞᱤᱧ ᱪᱷᱩᱴᱟᱹᱣ ᱞᱮᱱᱟ᱾ ᱚᱱᱟ ᱨᱟᱹᱥᱠᱟᱹ ᱛᱮ ᱟᱹᱠᱤᱱ ᱦᱚᱸ ᱢᱚᱱᱮ ᱨᱟᱹᱥᱠᱟᱹ ᱠᱤᱱ ᱴᱷᱤᱠᱟᱹ ᱠᱮᱫᱼᱟ ᱡᱮ ᱵᱟᱝ, ᱢᱟᱨᱟᱝ ᱵᱟᱹᱵᱩ ᱩᱱᱟᱹᱜ ᱮ ᱪᱷᱩᱴᱟᱹᱜ ᱠᱟᱱᱟ ᱟᱨ ᱦᱚᱯᱚᱱ ᱵᱮᱴᱟᱭ ᱯᱟᱲᱦᱟᱣᱮᱫ ᱠᱟᱱᱟ, ᱡᱚᱛᱚ ᱦᱚᱲ ᱛᱮᱵᱚᱱ ᱯᱟᱲᱦᱟᱣᱮᱭᱟ, ᱡᱟᱦᱟᱸᱭ ᱠᱷᱚᱡᱚᱜᱼᱟ ᱚᱱᱟ ᱞᱮᱵᱚᱱ ᱯᱩᱨᱩᱱᱮᱭᱟ, ᱡᱟᱦᱟᱱᱟᱜ ᱵᱟᱵᱚ ᱠᱩᱲᱟᱹᱣ ᱫᱟᱲᱮᱭᱟᱜᱼᱟ ᱡᱟᱦᱟᱸ ᱞᱮᱠᱟ ᱛᱮᱜᱮ ᱵᱚᱱ ᱯᱩᱨᱩᱱᱮᱭᱟ᱾ ᱡᱟᱦᱟᱸ ᱞᱮᱠᱟᱛᱮ ᱵᱷᱤᱲᱤ ᱢᱮᱨᱚᱢ ᱟᱹᱠᱷᱨᱤᱧ ᱠᱟᱛᱮ ᱨᱮᱦᱚᱸ, ᱟᱵᱚ ᱢᱟ ᱱᱚᱜᱼᱚ ᱱᱚᱝᱠᱟ ᱵᱷᱤᱲᱤ ᱢᱮᱨᱚᱢ ᱪᱷᱟᱲᱟ ᱪᱮᱫ ᱦᱚᱸ ᱵᱟᱹᱱᱩᱜ ᱛᱟᱵᱚᱱᱟ ᱨᱳᱡᱽᱜᱟᱨ ᱜᱮ, ᱤᱱᱠᱩ ᱜᱮ ᱵᱟᱨᱭᱟ ᱯᱮᱭᱟ ᱵᱚ ᱫᱚᱦᱚ ᱠᱟᱠᱚᱣᱟ᱾ ᱮᱱᱠᱷᱟᱱ ᱫᱚ ᱱᱤᱛᱚᱜ ᱟᱭᱳᱼᱵᱟᱵᱟ ᱛᱟᱹᱠᱤᱱ ᱡᱚᱠᱷᱚᱱ ᱚᱱᱟ ᱠᱷᱚᱵᱚᱨ ᱠᱤᱱ ᱟᱸᱡᱚᱢ ᱠᱮᱫᱼᱟ, ᱱᱤᱛᱚᱜ ᱩᱱᱠᱤᱱ ᱫᱚ ᱱᱚᱣᱟ ᱪᱤᱠᱟᱹ ᱠᱤᱱ ᱛᱟᱲᱟᱢᱟ ᱢᱟᱲᱟᱝ ᱥᱮᱱ, ᱚᱠᱟ ᱦᱚᱸ ᱵᱟᱹᱠᱤᱱ ᱫᱤᱥᱟᱹ ᱫᱟᱲᱮᱭᱟᱜ ᱠᱟᱱᱟ᱾ ᱟᱹᱞᱤᱧ ᱜᱮ ᱡᱟᱦᱟᱸ ᱛᱤᱨᱮᱧ ᱩᱭᱦᱟᱹᱨ ᱟᱹᱠᱤᱱ ᱠᱟᱱᱟ, ᱪᱮᱫᱟᱜ ᱡᱟᱦᱟᱸ ᱦᱩᱭᱱᱟ ᱦᱩᱭᱱᱟ, ᱚᱱᱟ ᱢᱟ ᱤᱱᱠᱟᱹ ᱛᱮᱜᱮ ᱵᱚᱱ ᱛᱟᱲᱟᱢᱟ᱾ ᱯᱟᱞᱮᱫ ᱟᱵᱚ ᱥᱚᱨᱠᱟᱨ ᱦᱚᱸ ᱤᱱᱟᱹᱜ ᱫᱚᱭ ᱵᱮᱸᱜᱮᱫ ᱟᱵᱚᱱ ᱜᱮᱭᱟ ᱱᱟᱦᱟᱜ, ᱪᱮᱫᱟᱜ ᱥᱮ ᱟᱵᱚᱭᱤᱡ ᱫᱚ ᱠᱳᱱᱳ ᱤᱱᱠᱟᱹ ᱛᱮᱫᱚ ᱦᱟᱸᱜ ᱵᱟᱭ ᱵᱚᱸᱜᱟ ᱛᱟᱞᱟ ᱟᱠᱟᱱᱟ᱾ ᱱᱚᱣᱟ ᱫᱤᱥᱚᱢ ᱥᱤᱢᱟᱹ ᱨᱮ ᱞᱟᱹᱲᱦᱟᱹᱭ ᱞᱟᱹᱲᱦᱟᱹᱭ ᱛᱮ ᱵᱚᱸᱜᱟ ᱛᱟᱞᱟ ᱟᱠᱟᱱᱟᱭ, ᱯᱟᱞᱮᱫ ᱥᱚᱨᱠᱟᱨ ᱦᱚᱸ ᱤᱱᱟᱹᱜ ᱫᱚᱭ ᱠᱚᱭᱚᱜ ᱟᱵᱚᱱ ᱜᱮᱭᱟ ᱢᱮᱱᱛᱮ ᱟᱥᱟ ᱢᱮᱱᱟᱜᱼᱟ᱾ ᱟᱨ ᱱᱤᱛᱚᱜ ᱡᱮ ᱟᱹᱵᱤᱱᱤᱡ ᱢᱟᱱᱮ ᱦᱩᱰᱤᱧ ᱵᱚᱭᱦᱟ ᱥᱟᱹᱦᱤᱫ ᱮᱱ ᱛᱟᱹᱵᱤᱱᱟᱭ ᱥᱮᱱᱟ ᱨᱮ, ᱢᱟᱱᱮ ᱫᱷᱟᱹᱨᱛᱤ ᱟᱭᱳᱣᱟᱜ ᱥᱮᱵᱟ ᱥᱮᱵᱟ ᱛᱮ, ᱛᱚ ᱵᱷᱟᱨᱚᱛ ᱥᱚᱨᱠᱟᱨ ᱟᱹᱵᱤᱱ ᱪᱮᱫ ᱢᱮᱱ ᱥᱟᱱᱟᱭᱮᱫ ᱵᱤᱱᱟ? ᱱᱚᱣᱟ ᱥᱟᱹᱦᱤᱫ ᱨᱮ ᱡᱟᱦᱟᱸ ᱟᱵᱚᱭᱤᱡ, ᱢᱮᱱᱫᱚ ᱟᱹᱞᱤᱧ ᱦᱚᱯᱚᱱ ᱵᱚᱭᱦᱟ ᱜᱚᱱᱮᱥ ᱦᱟᱸᱥᱫᱟ ᱱᱟᱜ ᱮ ᱥᱟᱹᱦᱤᱫ ᱮᱱᱟ, ᱱᱚᱣᱟ ᱞᱟᱹᱜᱤᱫ ᱛᱮ ᱟᱹᱞᱤᱧ ᱥᱚᱨᱠᱟᱨ ᱴᱷᱮᱱ ᱱᱤᱱᱟᱹᱜ ᱞᱤᱧ ᱟᱥᱟᱜᱼᱟ, ᱡᱟᱦᱟᱸ ᱞᱮᱠᱟ ᱥᱟᱹᱦᱤᱫ ᱠᱚ ᱢᱟᱹᱱ ᱥᱚᱱᱢᱟᱱ ᱠᱚ ᱧᱟᱢᱟ, ᱚᱱᱠᱟ ᱥᱚᱱᱢᱟᱱᱮ ᱧᱟᱢ ᱢᱟ᱾ ᱩᱱᱠᱩ ᱞᱮᱠᱟᱜᱮ ᱱᱩᱭ ᱦᱚᱸ ᱦᱚᱯᱚᱱ ᱵᱟᱹᱵᱩ ᱦᱚᱸ ᱟᱵᱚᱭᱤᱡ ᱥᱟᱱᱛᱟᱲ ᱥᱚᱢᱟᱡᱽ ᱠᱷᱚᱱ ᱡᱟᱦᱟᱸᱭ ᱨᱟᱠᱟᱵ ᱞᱮᱱᱟ, ᱩᱱᱤ ᱦᱚᱸ ᱴᱷᱟᱶ ᱮ ᱧᱟᱢ ᱢᱟ᱾ ᱩᱱᱤ ᱡᱟᱦᱟᱸ ᱞᱮᱠᱟ ᱠᱩᱠᱢᱩ ᱛᱟᱦᱮᱸ ᱛᱟᱭᱟ, ᱚᱱᱟ ᱠᱩᱠᱢᱩ ᱡᱮᱢᱚᱱ ᱥᱚᱨᱠᱟᱨᱮ ᱯᱩᱨᱟᱹᱣ ᱠᱟᱜ ᱢᱟ᱾ ᱡᱟᱦᱟᱸ ᱞᱮᱠᱟ ᱟᱭᱳᱼᱵᱟᱵᱟ ᱛᱟᱹᱠᱤᱱ ᱢᱤᱫᱴᱟᱝ ᱵᱟᱹᱛᱤ ᱛᱮ ᱟᱞᱮ ᱯᱩᱨᱟᱹ ᱯᱷᱮᱢᱮᱞᱤ ᱞᱮ ᱛᱟᱲᱟᱢ ᱞᱮᱜᱼᱟ, ᱚᱱᱟ ᱵᱟᱹᱛᱤ ᱡᱮᱢᱚᱱ ᱟᱨ ᱢᱤᱫᱴᱟᱝ ᱮᱢ ᱨᱩᱣᱟᱹᱲ ᱟᱞᱮ ᱢᱟ ᱟᱞᱮ ᱫᱚ᱾ ᱵᱟᱠᱷᱟᱱ ᱫᱚ ᱟᱞᱮᱭᱟᱜ ᱱᱚᱣᱟ ᱟᱜᱚᱢ, ᱱᱚᱣᱟ ᱧᱩᱛᱟᱹᱛ ᱰᱟᱦᱟᱨ ᱫᱚ ᱟᱨᱦᱚᱸ ᱠᱟᱲᱟᱝ ᱠᱟᱲᱟᱝ ᱜᱮ ᱛᱟᱞᱮᱭᱟ, ᱪᱮᱫᱟᱜ ᱥᱮ ᱟᱭᱳᱼᱵᱟᱵᱟ ᱛᱟᱹᱠᱤᱱ ᱠᱤᱱ ᱵᱚᱭᱮᱥ ᱮᱱᱟ ᱱᱤᱛᱚᱜ ᱫᱚ᱾ ᱮᱠᱞᱟ ᱛᱮ ᱤᱧ ᱠᱷᱟᱴᱟᱣ ᱠᱟᱛᱮ ᱩᱱᱟᱹᱜ ᱦᱚᱲ ᱟᱹᱥᱩᱞ ᱫᱚ ᱥᱚᱢᱵᱷᱚᱵ ᱫᱚ ᱵᱟᱹᱱᱩᱜ ᱟᱱᱟ, ᱤᱧ ᱡᱟᱦᱟᱸ ᱞᱮᱠᱟᱧ ᱴᱷᱤᱠᱟᱹᱭᱮᱫᱼᱟ᱾ ᱪᱮᱫᱟᱜ ᱥᱮ ᱵᱟᱨ ᱦᱚᱲ ᱛᱮ ᱜᱚᱜ ᱞᱮᱜᱼᱟ ᱞᱤᱧ ᱢᱤᱫᱴᱟᱝ ᱟᱺᱜᱤᱵᱷᱟᱨ, ᱱᱤᱛᱚᱜ ᱫᱚ ᱮᱠᱞᱟ ᱛᱮᱫᱚ ᱩᱱᱟᱹᱜ ᱢᱟᱨᱟᱝ ᱵᱩᱨᱩ ᱞᱮᱠᱟ ᱛᱩᱞ ᱦᱩᱭᱩᱜ ᱛᱤᱧᱟ᱾ ᱟᱨ ᱱᱚᱛᱮ ᱱᱤᱛᱚᱜ ᱵᱚᱭᱦᱟ ᱢᱟ ᱵᱟᱨ ᱦᱚᱲ ᱜᱮᱭᱟᱞᱤᱧ, ᱢᱤᱥᱨᱟ ᱦᱚᱸ ᱵᱟᱹᱱᱩᱜ ᱠᱚ ᱛᱟᱹᱞᱤᱧᱟ ᱪᱤᱞᱤ ᱦᱚᱸ᱾ ᱟᱨ ᱱᱚᱛᱮ ᱢᱟᱨᱟᱝ ᱵᱟᱵᱟ ᱦᱚᱸ, ᱩᱱᱤ ᱨᱮᱱ ᱦᱚᱸ ᱜᱤᱫᱽᱨᱟᱹ ᱯᱤᱫᱽᱨᱟᱹ ᱵᱟᱹᱱᱩᱜ ᱠᱚᱣᱟ, ᱚᱱᱟ ᱟᱺᱜᱤᱵᱷᱟᱨ ᱦᱚᱸ ᱱᱤᱡᱮ ᱩᱭᱦᱟᱹᱨ ᱠᱟᱛᱮ ᱜᱚᱜ ᱜᱮ ᱦᱩᱭᱩᱜᱼᱟ᱾ ᱴᱷᱤᱠ ᱜᱮᱭᱟ, ᱟᱹᱞᱤᱧ ᱥᱟᱞᱟᱜ ᱜᱟᱞᱢᱟᱨᱟᱣ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱱᱩᱠᱤᱱ ᱫᱚᱠᱤᱱ ᱛᱟᱦᱮᱸ ᱠᱟᱱᱟ ᱜᱚᱱᱮᱥ ᱦᱟᱸᱥᱫᱟ ᱟᱡ ᱫᱟᱫᱟ, ᱫᱤᱱᱮᱥ ᱦᱟᱸᱥᱫᱟ ᱛᱟᱹᱠᱤᱱ᱾ ᱡᱚᱦᱟᱨ᱾